ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱡᱮ ᱡᱟᱹᱛᱤ ᱢᱮᱞᱟ ᱚᱱᱚᱬᱦᱮ ᱤᱫᱤ ᱠᱟᱛᱮᱫ᱾ ᱱᱚᱣᱟ ᱚᱱᱚᱬᱦᱮ ᱫᱚᱭ ᱚᱞ ᱟᱠᱟᱫᱟ ᱥᱟᱹᱫᱷᱩ ᱨᱟᱢᱪᱟᱸᱫᱽ ᱢᱩᱨᱢᱩ ᱜᱚᱢᱠᱮ᱾ ᱛᱚ ᱱᱚᱣᱟ ᱚᱱᱚᱬᱦᱮ ᱵᱚᱱ ᱯᱟᱲᱦᱟᱜᱼᱟ ᱟᱨ ᱱᱚᱣᱟ ᱨᱮᱱᱟᱜ ᱡᱟᱦᱟᱸ ᱱᱟᱣᱟ ᱟᱹᱲᱟᱹ ᱠᱚᱵᱚᱱ ᱧᱟᱢᱟ, ᱚᱱᱟ ᱨᱮᱱᱟᱜ ᱢᱮᱱᱮᱛ ᱵᱚᱱ ᱵᱟᱰᱟᱭᱟ᱾ ᱚᱱᱟ ᱥᱟᱶᱛᱮ ᱱᱚᱣᱟ ᱚᱱᱚᱬᱦᱮ ᱨᱮᱱᱟᱜ ᱡᱟᱦᱟᱸ ᱥᱟᱨ ᱠᱟᱛᱷᱟ ᱠᱷᱟᱴᱚ ᱢᱟᱪᱷᱟ ᱛᱮᱵᱚᱱ ᱜᱟᱞᱢᱟᱨᱟᱣᱟ᱾ ᱛᱚ ᱪᱚᱞᱚ ᱛᱚᱵᱮ ᱱᱚᱣᱟ ᱚᱱᱚᱬᱦᱮ ᱵᱚᱱ ᱯᱟᱲᱦᱟᱣ ᱞᱮᱱᱜᱮ᱾ ᱛᱚ ᱛᱟᱞ ᱢᱟᱲᱟᱝ ᱨᱮᱧ ᱞᱟᱹᱭᱟ ᱡᱮ ᱱᱚᱣᱟ ᱡᱟᱹᱛᱤ ᱢᱮᱞᱟ ᱚᱱᱚᱬᱦᱮ ᱫᱚ 10 ᱪᱟᱱᱟᱪ ᱥᱤᱞᱮᱵᱟᱥ ᱨᱮ ᱢᱮᱱᱟᱜ ᱟᱠᱟᱫᱟ᱾ ᱛᱚ ᱚᱱᱟ ᱪᱷᱟᱲᱟ ᱦᱚᱸ ᱡᱩᱫᱤ ᱱᱚᱣᱟ ᱡᱟᱹᱛᱤ ᱢᱮᱞᱟ ᱚᱱᱚᱬᱦᱮ ᱵᱚᱱ ᱧᱮᱞᱟ, ᱛᱚ ᱜᱨᱮᱡᱩᱭᱮᱥᱚᱱ ᱞᱮᱵᱮᱞ ᱨᱮ, ᱯᱟᱥ, ᱚᱱᱟᱨᱥ ᱮᱢᱟᱱ ᱠᱚᱨᱮ ᱱᱚᱣᱟ ᱚᱱᱚᱬᱦᱮ ᱫᱚ ᱥᱮᱞᱮᱫ ᱢᱮᱱᱟᱜ ᱟᱠᱟᱫᱟ᱾ ᱛᱚ ᱡᱟᱭᱦᱳᱠ, ᱪᱚᱞᱚ ᱛᱚᱵᱮ ᱱᱚᱣᱟ ᱚᱱᱚᱬᱦᱮ ᱵᱚᱱ ᱯᱟᱲᱦᱟᱣ ᱞᱮᱜᱮ᱾ ᱛᱚ ᱱᱚᱣᱟ ᱚᱱᱚᱬᱦᱮ ᱨᱮᱱᱟᱜ ᱥᱟᱛᱟᱢ ᱵᱚᱱ ᱯᱟᱲᱦᱟᱣ ᱞᱮᱜᱮ, ᱛᱟᱯᱚᱨᱮ ᱵᱚᱱ ᱜᱟᱞᱚᱪᱟ᱾ ᱱᱚᱰᱮ ᱞᱟᱹᱭᱫᱟᱭ ᱡᱮ ᱵᱷᱟᱨᱚᱛ ᱡᱟᱱᱟᱢ ᱮᱛᱚᱦᱚᱵ ᱨᱮᱱ ᱯᱮᱲᱟ ᱵᱚᱭᱦᱟ ᱟᱵᱚ ᱠᱚᱨᱮᱱ ᱢᱤᱫᱚᱜ ᱪᱤᱨ ᱞᱟᱲᱟᱣᱮᱱᱟ, ᱡᱚᱭ ᱡᱚᱭ ᱵᱚᱱ ᱢᱮᱱᱟ᱾ ᱫᱷᱚᱨᱚᱢ ᱛᱟᱵᱚᱱ ᱥᱟᱹᱨᱤ ᱥᱟᱨᱡᱚᱢ, ᱵᱚᱸᱜᱟᱭᱟᱵᱚᱱ ᱵᱟᱭᱫᱟ ᱢᱮᱨᱚᱢ, ᱱᱟᱹᱴᱩᱣᱟᱹ ᱥᱩᱛᱟᱹᱢ ᱠᱷᱤ ᱛᱚᱯᱚᱞᱚᱝ, ᱟᱵᱚᱱ ᱢᱚᱱᱮ ᱢᱮᱞᱚᱝ᱾ ᱫᱷᱚᱨᱚᱢ ᱛᱮᱵᱚᱱ ᱠᱷᱟᱴᱚᱭᱮᱱᱟ, ᱵᱟᱹᱲᱤᱡ ᱨᱮᱵᱚᱱ ᱨᱚᱢᱚᱡᱮᱱᱟ, ᱚᱱᱟ ᱛᱮᱜᱮ ᱫᱩᱠ ᱫᱚ ᱡᱚᱴᱟᱜ, ᱪᱟᱸᱫᱚ ᱦᱚᱪᱚᱭ ᱴᱷᱮᱴᱟᱜ᱾ ᱪᱟᱵᱟᱜ ᱛᱟᱵᱚᱱ ᱚᱲᱟᱜ ᱦᱟᱥᱟ, ᱥᱟᱥᱮᱛ ᱨᱮᱱᱟᱜ ᱵᱟᱹᱱᱩᱜ ᱫᱤᱥᱟᱹ, ᱦᱚᱲᱢᱚ ᱡᱤᱣᱤ ᱠᱷᱟᱛᱨᱟᱭᱮᱱᱟ, ᱨᱮᱸᱜᱮᱡ ᱵᱮᱫᱷᱟᱣᱮᱱᱟ᱾ ᱥᱟᱹᱨᱫᱤ ᱥᱤᱛᱩᱝ ᱢᱟᱲᱟᱭ ᱢᱟᱲᱟᱭ, ᱦᱟᱥᱟᱢ ᱢᱟᱜᱟᱜ ᱟᱠᱟᱭ ᱨᱟᱫᱟᱭ, ᱯᱮᱨᱮᱡ ᱥᱟᱹᱦᱤᱡ ᱞᱟᱡ ᱜᱮ ᱛᱤᱭᱳᱜ, ᱛᱤᱥ ᱨᱮᱦᱚᱸ ᱵᱟᱝ ᱵᱤᱭᱳᱜ᱾ ᱯᱳᱭᱞᱳ ᱡᱟᱱᱟᱢ ᱦᱚᱲ ᱦᱩᱭᱛᱮ, ᱟᱹᱰᱤ ᱜᱮᱵᱚᱱ ᱮᱠ ᱜᱩᱭᱟᱹᱛᱮ, ᱞᱟᱡ ᱪᱟᱲᱛᱮ ᱫᱟᱬᱟᱱᱟᱵᱚᱱ, ᱡᱟᱸᱫᱮ ᱛᱟᱸᱫᱮ ᱟᱵᱚᱱ᱾ ᱥᱟᱥᱮᱛ ᱨᱮᱱᱟᱜ ᱥᱟᱹᱨᱫᱤ ᱥᱮᱸᱜᱮᱞ, ᱪᱤᱠᱟᱹ ᱛᱮᱫᱚ ᱱᱚᱣᱟ ᱮᱸᱰᱮᱞ? ᱟᱞᱚ ᱥᱮᱯᱮ ᱡᱟᱹᱯᱤᱫ ᱦᱟᱯᱮ, ᱮᱵᱷᱮᱱᱚᱜ ᱯᱮ ᱟᱯᱮ᱾ ᱡᱤᱣᱤ ᱡᱟᱹᱛᱤ ᱵᱟᱧᱪᱟᱣᱟᱵᱚᱱ, ᱢᱤᱫ ᱦᱚᱲᱛᱮ ᱛᱟᱲᱟᱢᱟᱵᱚᱱ, ᱟᱹᱭᱩᱨ ᱥᱩᱛᱩᱜ ᱵᱟᱵᱚᱱ ᱦᱤᱲᱤᱧ, ᱫᱩᱠ ᱥᱩᱠ ᱵᱚᱱ ᱦᱟᱹᱴᱤᱧ᱾ ᱫᱤᱥᱚᱢ ᱦᱟᱣᱟ ᱠᱩᱪᱤᱛ ᱢᱩᱞᱩᱠ, ᱫᱚᱦᱚᱭᱟᱵᱚᱱ ᱵᱚᱭᱦᱟ ᱥᱩᱞᱩᱠ, ᱛᱟᱲᱟᱢ ᱠᱟᱛᱮ ᱡᱟᱸᱜᱟ ᱵᱷᱚᱨᱛᱮ, ᱫᱮᱞᱟ ᱵᱩᱜᱤ ᱦᱚᱨᱛᱮ᱾ ᱮᱴᱟᱜ ᱦᱚᱲᱟᱜ ᱛᱷᱩᱛᱤ ᱠᱟᱛᱮ, ᱡᱟᱹᱛ ᱵᱚᱭᱦᱟ ᱵᱟᱹᱜᱤ ᱠᱟᱛᱮ, ᱵᱟᱵᱚᱱ ᱪᱮᱸᱫᱚᱲ ᱢᱚᱱᱮ ᱡᱳᱨᱛᱮ, ᱟᱵᱚᱱ ᱨᱮᱱᱟᱜ ᱦᱩᱨᱛᱮ᱾ ᱱᱚᱣᱟ ᱛᱟᱦᱮᱸ ᱠᱟᱱᱟ ᱡᱟᱹᱛᱤ ᱢᱮᱞᱟ ᱚᱱᱚᱬᱦᱮ᱾ ᱱᱚᱣᱟ ᱚᱱᱚᱬᱦᱮ ᱵᱚᱱ ᱯᱟᱲᱦᱟᱣ ᱠᱮᱫᱟ᱾ ᱟᱨ ᱱᱤᱛᱚᱜ ᱫᱚᱵᱚᱱ ᱧᱮᱞᱟ ᱱᱚᱣᱟ ᱚᱱᱚᱬᱦᱮ ᱨᱮ ᱡᱟᱦᱟᱸ ᱠᱚ ᱱᱟᱣᱟ ᱟᱹᱲᱟᱹ ᱢᱮᱱᱟᱜ ᱟᱠᱟᱫᱟ, ᱚᱱᱟ ᱨᱮᱱᱟᱜ ᱢᱮᱱᱮᱛ ᱵᱚᱱ ᱧᱮᱞᱟ᱾ ᱱᱚᱰᱮ ᱡᱩᱫᱤ ᱵᱚᱱ ᱧᱮᱞᱟ ᱡᱮ ᱯᱨᱚᱛᱷᱚᱢ ᱪᱮᱫ ᱢᱮᱱᱟᱜ ᱟᱠᱟᱫᱟ, ᱡᱮ ᱮᱸᱰᱮᱞ, ᱮᱸᱰᱮᱞ ᱢᱮᱱᱫᱚ ᱚᱸᱰᱮ ᱢᱮᱱᱟᱜ ᱟᱠᱟᱫᱟ, ᱪᱤᱠᱟᱹ ᱛᱮᱫᱚ ᱱᱚᱣᱟ ᱮᱸᱰᱮᱞ᱾ ᱦᱮᱸ, ᱮᱸᱰᱮᱞ ᱱᱚᱣᱟ ᱨᱮᱱᱟᱜ ᱟᱹᱲᱟᱹ ᱨᱮᱱᱟᱜ ᱢᱮᱱᱮᱛ ᱫᱚ ᱦᱩᱭᱩᱜ ᱠᱟᱱᱟ ᱮᱲᱟᱣ ᱵᱟ ᱪᱤᱠᱟᱹ ᱛᱮᱵᱚᱱ ᱥᱟᱦᱟᱭᱟ᱾ ᱦᱮᱸ, ᱮᱸᱰᱮᱞ ᱨᱮᱱᱟᱜ ᱢᱮᱱᱮᱛ ᱫᱚ ᱦᱩᱭᱩᱜ ᱠᱟᱱᱟ ᱥᱟᱦᱟᱣ ᱵᱟ ᱮᱲᱟᱣ᱾ ᱟᱹᱭᱩᱨ ᱥᱩᱛᱩᱜ ᱢᱮᱱᱫᱚ ᱫᱩᱜ ᱫᱮᱞᱟ ᱵᱟ ᱦᱚᱦᱚ ᱠᱟᱛᱮᱫ ᱥᱟᱱᱟᱢ ᱠᱚ ᱢᱤᱫ ᱦᱚᱨᱛᱮ ᱛᱟᱲᱟᱢ᱾ ᱠᱩᱪᱤᱛ ᱢᱩᱞᱩᱠ, ᱠᱩᱪᱤᱛ ᱢᱩᱞᱩᱠ ᱢᱮᱱᱛᱮ ᱫᱚ ᱪᱤᱠᱟᱹᱜ ᱠᱟᱱᱟ? ᱠᱩᱪᱤᱛ ᱢᱟᱱᱮ ᱚᱱᱠᱟᱱᱟᱜ, ᱢᱩᱞᱩᱠ ᱢᱟᱱᱮ ᱫᱚ ᱢᱤᱫᱴᱟᱝ ᱴᱷᱟᱶ ᱵᱟ ᱴᱚᱴᱷᱟ ᱵᱩᱡᱷᱟᱹᱜ ᱠᱟᱱᱟ ᱢᱩᱞᱩᱠ᱾ ᱦᱮᱸ, ᱠᱩᱪᱤᱛ ᱢᱩᱞᱩᱠ ᱫᱚ ᱚᱱᱟ ᱠᱟᱱᱟ, ᱚᱱᱟ ᱵᱩᱡᱷᱟᱹᱜ ᱠᱟᱱᱟ ᱡᱮ ᱦᱩᱰᱤᱧ ᱴᱷᱟᱶ ᱡᱟᱦᱟᱸ ᱨᱮ ᱟᱵᱚ ᱥᱟᱱᱛᱟᱲ ᱢᱟᱹᱱᱢᱤ ᱠᱚ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ ᱚᱱᱟ ᱴᱷᱟᱶ ᱨᱮ, ᱩᱱᱠᱩ ᱵᱤᱵᱷᱤᱱᱱᱚ ᱠᱟᱨᱚᱱ ᱛᱮ ᱚᱸᱰᱮ ᱱᱟᱭᱛᱮ ᱱᱟᱯᱟᱭ ᱛᱮ ᱵᱟᱝ ᱠᱚ ᱜᱤᱨᱟᱹᱵᱟᱥ ᱦᱚᱪᱚ ᱟᱠᱚ ᱠᱟᱱᱟ᱾ ᱢᱮᱱᱫᱚ ᱡᱚᱢᱤ ᱡᱟᱭᱜᱟ ᱥᱮᱫ ᱛᱮᱠᱚ ᱪᱤᱯᱟᱹᱣ ᱦᱚᱪᱚᱜ ᱠᱟᱱᱟ, ᱟᱠᱚᱣᱟᱜ ᱢᱚᱱ ᱠᱩᱥᱤ ᱡᱟᱦᱟᱱᱟᱜ ᱵᱟᱠᱚ ᱠᱟᱹᱢᱤ ᱦᱚᱪᱚ ᱟᱠᱚ ᱠᱟᱱᱟ, ᱚᱱᱠᱟᱱᱟᱜ ᱢᱤᱫᱴᱟᱝ ᱠᱩᱪᱤᱛ ᱚᱸᱰᱮᱱᱟᱜ ᱢᱩᱞᱩᱠ ᱚᱸᱰᱮ ᱪᱤᱠᱟᱹᱜ ᱠᱟᱱᱟ, ᱢᱟᱹᱱᱢᱤ ᱠᱚ ᱥᱳᱥᱳᱱ ᱦᱚᱪᱚᱜ ᱠᱟᱱᱟ᱾ ᱛᱟᱨᱯᱚᱨ ᱡᱩᱫᱤ ᱵᱚᱱ ᱧᱮᱞᱟ ᱪᱮᱸᱫᱷᱚᱲ, ᱪᱮᱸᱫᱷᱚᱲ ᱠᱟᱛᱷᱟ ᱫᱚ ᱦᱩᱭᱩᱜ ᱠᱟᱱᱟ ᱵᱟᱹᱲᱤᱡ ᱵᱮᱣᱦᱟᱨ, ᱦᱮᱸ, ᱵᱟ ᱱᱚᱝᱠᱟᱱ ᱵᱟᱹᱲᱤᱡ ᱦᱚᱲ ᱠᱚᱣᱟᱜ ᱡᱟᱦᱟᱸ ᱠᱟᱹᱢᱤ, ᱛᱚ ᱚᱱᱟ ᱫᱚ ᱪᱮᱸᱫᱷᱚᱲ ᱵᱚᱱ ᱢᱮᱛᱟᱜ ᱠᱟᱱᱟ᱾ ᱦᱮᱸ, ᱪᱮᱸᱫᱷᱚᱲ ᱢᱚᱱᱮ ᱡᱳᱨᱛᱮ, ᱵᱟᱵᱚᱱ ᱪᱮᱸᱫᱷᱚᱲ ᱢᱚᱱᱮ ᱡᱳᱨᱛᱮ, ᱢᱟᱱᱮ ᱵᱟᱹᱲᱤᱡ ᱵᱮᱵᱚᱦᱟᱨ ᱵᱟ ᱵᱟᱹᱲᱤᱡ ᱢᱚᱱᱮ ᱟᱛᱮᱫ ᱵᱟᱵᱚᱱ ᱠᱟᱹᱢᱤᱭᱟ, ᱚᱱᱠᱟᱱᱟᱜ ᱡᱟᱦᱟᱸ ᱫᱚ ᱟᱵᱚᱣᱟᱜ ᱥᱟᱶᱛᱟ ᱥᱮ ᱥᱚᱢᱟᱡᱽ ᱨᱮ ᱵᱟᱹᱲᱤᱡ ᱦᱩᱭ ᱫᱟᱲᱮᱭᱟᱜᱼᱟ᱾ ᱛᱟᱯᱚᱨᱮ ᱵᱚᱱ ᱧᱮᱞ ᱫᱟᱲᱮᱭᱟᱜᱼᱟ, ᱡᱩᱫᱤ ᱡᱟᱦᱟᱸ ᱟᱨ ᱢᱮᱱᱟᱜ ᱟᱠᱟᱫᱟ, ᱪᱤᱠᱟᱹᱭᱮᱱᱟ? ᱟᱨ ᱡᱟᱦᱟᱸ ᱠᱚ ᱢᱮᱱᱟᱜ ᱟᱠᱟᱫᱟ, ᱢᱟᱲᱟᱭ ᱢᱟᱲᱟᱭ, ᱦᱮᱸ, ᱢᱟᱲᱟᱭ ᱢᱟᱲᱟᱭ ᱡᱟᱦᱟᱸ ᱫᱟᱬᱟᱱ ᱨᱮᱱᱟᱜ ᱠᱟᱛᱷᱟ ᱱᱚᱰᱮ ᱞᱟᱹᱭᱫᱟᱭ, ᱚᱱᱚᱬᱦᱮ ᱨᱮ ᱢᱮᱱᱟᱜ ᱟᱠᱟᱫᱟ ᱢᱟᱲᱟᱭ ᱢᱟᱲᱟᱭ᱾ ᱛᱚ ᱚᱱᱟ ᱩᱫᱽᱫᱮᱥᱥᱚᱦᱤᱱ ᱵᱷᱟᱵᱽᱛᱮ ᱡᱟᱦᱟᱸ ᱫᱟᱬᱟᱱ, ᱦᱮᱸ, ᱢᱟᱲᱟᱭ ᱢᱟᱲᱟᱭ ᱫᱚ ᱩᱫᱽᱫᱮᱥᱥᱚᱦᱤᱱ ᱛᱚ ᱵᱟ ᱟᱜᱟᱢ ᱵᱟᱝ ᱩᱭᱦᱟᱹᱨ ᱠᱟᱛᱮᱫ ᱫᱟᱬᱟᱱ, ᱱᱚᱝᱠᱟᱱᱟᱜ ᱜᱮ ᱦᱩᱭᱩᱜ ᱠᱟᱱᱟ ᱢᱟᱲᱟᱭ ᱢᱟᱲᱟᱭ᱾ ᱟᱠᱟᱭ ᱨᱟᱫᱟᱭ ᱢᱟᱱᱮ ᱟᱴᱟᱯ ᱥᱟᱴᱟᱯ, ᱢᱟᱱᱮ ᱟᱢᱟᱜ ᱡᱟᱦᱟᱸ ᱨᱟᱡᱽ ᱞᱮᱸᱜᱮᱡ ᱨᱮᱱᱟᱜ ᱡᱟᱞᱟᱛᱮ ᱡᱟᱦᱟᱸ ᱫᱚ ᱠᱟᱹᱢᱤ ᱦᱩᱭᱩᱜᱼᱟ, ᱠᱟᱹᱢᱤ ᱞᱮᱠᱷᱟᱱ ᱜᱮ ᱡᱚᱢᱟᱜ ᱮᱢ ᱧᱟᱢᱟ, ᱛᱚ ᱚᱱᱠᱟᱱᱟᱜ ᱦᱩᱭᱩᱜ ᱠᱟᱱᱟ ᱟᱴᱟᱯ ᱥᱟᱠᱟᱢ᱾ ᱦᱩᱭᱟᱹᱛᱮ, ᱢᱟᱱᱮ ᱦᱩᱭᱟᱹᱛᱮ ᱵᱚᱞᱛᱮ ᱦᱩᱭᱩᱜ ᱠᱟᱱᱟ ᱢᱤᱫᱴᱟᱝ ᱦᱩᱭᱟᱹᱛᱮ ᱟᱨ ᱜᱩᱭᱟᱹᱛᱮ, ᱦᱮᱸ, ᱦᱩᱭᱟᱹᱛᱮ ᱟᱨ ᱜᱩᱭᱟᱹᱛᱮ᱾ ᱱᱚᱣᱟ ᱨᱮᱱᱟᱜ ᱢᱟᱱᱮ ᱫᱚ ᱦᱩᱭᱩᱜ ᱠᱟᱱᱟ ᱢᱤᱫ ᱜᱩᱭᱟᱹᱛᱮ ᱵᱚᱞᱛᱮ, ᱢᱤᱫ ᱜᱩᱭᱟᱹ ᱵᱚᱞᱛᱮ ᱟᱵᱚ ᱵᱚᱱ ᱵᱟᱲᱟᱭᱟ ᱡᱮ ᱱᱩᱭ ᱫᱚ ᱟᱹᱰᱤ ᱜᱩᱭᱟᱹ ᱜᱮᱭᱟᱭ, ᱢᱟᱱᱮ ᱱᱚᱝᱠᱟᱱᱟᱜ ᱠᱟᱛᱷᱟ ᱵᱚᱱ ᱟᱵᱚ ᱵᱚᱱ ᱨᱚᱲ ᱨᱮᱵᱚᱱ ᱵᱮᱵᱚᱦᱟᱨᱮᱫ ᱠᱟᱱᱟ᱾ ᱛᱚ ᱩᱱᱤ ᱫᱚ ᱚᱠᱚᱭᱟᱜ ᱠᱟᱛᱷᱟ ᱦᱚᱸ ᱵᱟᱭ ᱟᱸᱡᱚᱢᱟ, ᱥᱮ ᱟᱡ ᱡᱟᱦᱟᱸᱭ ᱢᱚᱱᱮᱭᱟ ᱚᱱᱟᱜᱮ ᱠᱚᱨᱟᱣᱟᱭ᱾ ᱦᱮᱸ, ᱜᱩᱭᱟᱹᱛᱮ᱾ ᱟᱨ ᱦᱩᱭᱟᱹᱛᱮ ᱫᱚ ᱵᱚᱞᱛᱮ, ᱦᱩᱣᱟᱹ ᱵᱚᱞᱛᱮ ᱛᱚ, ᱢᱟᱱᱮ ᱡᱟᱦᱟᱸᱴᱟᱝ ᱢᱤᱫ ᱠᱟᱛᱷᱟ ᱛᱮ ᱢᱮᱱ ᱟᱨᱠᱤ, ᱦᱮᱸ, ᱢᱤᱫ ᱠᱟᱛᱷᱟ ᱛᱮ ᱥᱟᱱᱟᱢ ᱦᱚᱲᱟᱜ ᱠᱚ ᱟᱸᱡᱚᱢ ᱞᱮᱠᱷᱟᱱ ᱚᱱᱟ ᱢᱤᱫ ᱠᱟᱛᱷᱟ ᱛᱮᱜᱮ ᱚᱱᱟ ᱠᱟᱛᱷᱟ ᱠᱚ ᱟᱸᱡᱚᱢ ᱠᱟᱛᱮ ᱠᱚ ᱠᱟᱹᱢᱤᱭᱟ ᱦᱩᱭᱟᱹᱛᱮ᱾ ᱛᱚ ᱠᱤᱱᱛᱩ ᱱᱚᱝᱠᱟ ᱟᱵᱚ ᱵᱟᱵᱚᱱ ᱠᱟᱹᱢᱤᱭᱮᱫ ᱠᱟᱱᱟ᱾ ᱠᱷᱟᱛᱨᱟᱭᱮᱱᱟ ᱢᱟᱱᱮ ᱢᱩᱦᱤᱢ ᱨᱮ ᱧᱩᱨ ᱮᱱᱟ, ᱦᱮᱸ, ᱚᱱᱟ ᱠᱷᱟᱛᱨᱟᱭᱮᱱᱟ᱾ ᱠᱷᱟᱛᱨᱟᱭᱮᱱᱟ ᱢᱟᱱᱛᱮ ᱢᱩᱦᱤᱢ ᱨᱮ ᱧᱩᱨᱦᱟᱹ ᱟᱠᱟᱱ, ᱦᱮᱸ, ᱠᱷᱟᱛᱨᱟᱭᱮᱱᱟ᱾ ᱛᱟᱯᱚᱨᱮ ᱢᱮᱱᱟᱜ ᱟᱠᱟᱫᱟ ᱢᱤᱫ ᱫᱷᱟᱪᱟ ᱨᱮᱱ ᱦᱚᱲ ᱢᱤᱫ ᱫᱷᱟᱪᱟ ᱛᱮ ᱠᱟᱹᱢᱤ ᱟᱨᱠᱤ, ᱜᱩᱭᱟᱹᱛᱮ ᱢᱟᱱᱮ, ᱦᱮᱸ, ᱢᱤᱫ ᱫᱷᱟᱪᱟ ᱛᱮ ᱠᱟᱹᱢᱤ ᱠᱟᱛᱮ ᱦᱚᱸ ᱜᱩᱭᱟᱹᱛᱮ ᱫᱚᱵᱚᱱ ᱱᱚᱰᱮ ᱵᱚᱱ ᱞᱟᱹᱭᱮᱫ ᱛᱟᱦᱮᱱ᱾ ᱛᱚ ᱱᱚᱝᱠᱟᱱᱟᱜ ᱱᱚᱰᱮ ᱠᱚᱛᱚᱠ ᱜᱩᱞᱟᱹ ᱟᱹᱲᱟᱹ ᱢᱮᱱᱟᱜ ᱟᱠᱟᱫᱟ ᱡᱟᱦᱟᱸ ᱵᱚᱱ ᱱᱚᱰᱮ ᱵᱚᱱ ᱵᱟᱰᱟᱭ ᱠᱮᱫᱟ᱾ ᱛᱚ ᱤᱱᱟᱹ ᱯᱚᱨᱮ ᱡᱩᱫᱤ ᱵᱚᱱ ᱧᱮᱞᱟ ᱡᱮ ᱱᱚᱣᱟ ᱨᱮᱱᱟᱜ ᱡᱟᱦᱟᱸ ᱚᱱᱚᱬᱦᱮ ᱨᱮᱱᱟᱜ ᱥᱟᱨ ᱠᱟᱛᱷᱟ ᱞᱮᱠᱟᱛᱮ ᱡᱩᱫᱤ ᱵᱚᱱ ᱱᱚᱰᱮ ᱵᱚᱱ ᱱᱚᱣᱟ ᱵᱚᱱ ᱜᱟᱞᱚᱪᱟ, ᱛᱚ ᱱᱚᱰᱮ ᱟᱵᱚ ᱵᱚᱱ ᱜᱟᱞᱚᱪ ᱞᱟᱹᱜᱤᱫ ᱛᱟᱦᱚᱞᱮ᱾ ᱛᱚ ᱯᱳᱭᱞᱳ ᱨᱮᱵᱚᱱ ᱧᱮᱞ ᱮᱫᱟ ᱵᱷᱟᱨᱚᱛ ᱢᱮᱱᱫᱚ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮ ᱚᱞ ᱢᱮᱱᱟᱜᱼᱟ ᱡᱮ ᱵᱷᱟᱨᱚᱛ ᱫᱤᱥᱚᱢ ᱫᱚ ᱱᱟᱱᱟ ᱦᱩᱱᱟᱹᱨ ᱡᱟᱹᱛᱤ ᱨᱮᱱ ᱢᱟᱹᱱᱢᱤ ᱠᱚ ᱜᱤᱨᱟᱹᱵᱟᱥ ᱠᱟᱛᱮ ᱢᱮᱱᱟᱜ ᱟᱠᱟᱫ ᱠᱚᱣᱟ᱾ ᱟᱨ ᱩᱱᱠᱩᱣᱟᱜ ᱟᱞᱟᱜᱽ ᱨᱤᱛᱤ ᱨᱮᱣᱟᱡᱽ, ᱟᱹᱨᱤᱪᱟᱹᱞᱤ, ᱫᱷᱚᱨᱚᱢ ᱠᱚᱨᱚᱢ, ᱫᱷᱚᱨᱚᱢ ᱠᱚᱨᱚᱢ, ᱠᱟᱹᱢᱤ ᱠᱟᱹᱥᱱᱤ ᱛᱟᱞᱟᱛᱮ ᱵᱷᱟᱨᱚᱛ ᱫᱤᱥᱚᱢ ᱫᱚ ᱵᱳᱭᱪᱤᱛᱨᱚ ᱨᱮᱱᱟᱜ ᱫᱤᱥᱚᱢ ᱢᱮᱱᱛᱮ ᱜᱚᱴᱟ ᱟᱠᱟᱱᱟ᱾ ᱱᱚᱣᱟ ᱚᱱᱚᱬᱦᱮ ᱨᱮᱭᱟᱜ ᱧᱩᱛᱩᱢ ᱡᱟᱹᱛᱤ ᱢᱮᱞᱟ ᱢᱮᱱᱫᱚ ᱮᱴᱟᱜ ᱡᱟᱹᱛᱤ ᱥᱟᱶ ᱢᱤᱞᱚᱱ ᱨᱮᱱᱟᱜ ᱢᱮᱞᱟ ᱥᱮ ᱥᱟᱱᱟᱢ ᱡᱟᱹᱛᱤ ᱨᱮᱱ ᱢᱟᱹᱱᱢᱤ ᱠᱚ ᱥᱟᱶ ᱧᱟᱯᱟᱢ ᱨᱮᱱᱟᱜ ᱡᱮ ᱢᱤᱞᱚᱱ ᱨᱮᱱᱟᱜ ᱵᱟ ᱡᱩᱢᱤᱫ ᱨᱮᱱᱟᱜ ᱥᱟᱯᱲᱟᱣ ᱟᱠᱷᱲᱟ᱾ ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱫᱚ ᱥᱟᱶᱛᱟ ᱨᱮᱱ ᱢᱟᱹᱱᱢᱤ ᱠᱚ ᱥᱮᱫᱟᱭ ᱥᱮ ᱱᱟᱜᱟᱢ ᱠᱟᱛᱷᱟ ᱠᱚ ᱩᱭᱦᱟᱹᱨ ᱨᱩᱣᱟᱹᱲ ᱟᱠᱚ ᱠᱟᱱᱟ ᱟᱨ ᱪᱮᱸᱜᱷᱟ ᱨᱮᱱᱟᱜ ᱮ ᱠᱩᱨᱩᱢᱩᱴᱩ ᱟᱠᱟᱫᱟ᱾ ᱚᱱᱚᱬᱦᱮ ᱨᱮ ᱮᱛᱚᱦᱚᱵ ᱨᱮ ᱢᱮᱱ ᱟᱠᱟᱫᱟᱭ, ᱵᱷᱟᱨᱚᱛ ᱡᱟᱱᱟᱢ ᱮᱛᱚᱦᱚᱵ ᱨᱮᱱ ᱯᱮᱲᱟ ᱵᱚᱭᱦᱟ ᱟᱵᱚ ᱥᱟᱱᱛᱟᱲ ᱦᱚᱲ ᱠᱚ ᱵᱟ ᱟᱹᱫᱤᱵᱟᱹᱥᱤ ᱦᱚᱲ ᱠᱚ ᱡᱤᱛᱠᱟᱹᱨ ᱨᱮᱭᱟᱜ ᱪᱤᱨ ᱵᱟ ᱢᱤᱫᱚᱜ ᱪᱤᱨ, ᱡᱩᱢᱤᱫ ᱪᱤᱨ ᱩᱰᱟᱹᱜ ᱠᱟᱱᱟ ᱟᱨ ᱟᱵᱚ ᱫᱚ ᱡᱚᱭ ᱡᱚᱭ ᱥᱮ ᱡᱤᱛᱠᱟᱹᱨ ᱡᱤᱛᱠᱟᱹᱨ ᱟᱲᱟᱝ ᱛᱮᱵᱚᱱ ᱨᱟᱲᱟᱝᱟ᱾ ᱱᱚᱰᱮ ᱟᱨᱦᱚᱸᱭ ᱢᱮᱱᱮᱫ ᱠᱟᱱᱟ, ᱫᱷᱚᱨᱚᱢ ᱛᱟᱵᱚᱱ ᱫᱚ ᱪᱮᱫ? ᱥᱟᱹᱨᱤ ᱥᱟᱨᱡᱚᱢ, ᱢᱮᱱᱫᱚ ᱥᱟᱹᱨᱤ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟ ᱵᱩᱨᱩᱜᱼᱟ᱾ ᱵᱟᱭᱫᱟ ᱢᱮᱨᱚᱢ ᱫᱟᱲᱮ ᱞᱮᱠᱟᱛᱮᱵᱚᱱ ᱢᱟᱱᱚᱛᱮ ᱠᱟᱱᱟ ᱵᱚᱸᱜᱟ ᱴᱷᱮᱱ ᱱᱟᱹᱴᱩᱣᱟᱹ ᱥᱩᱛᱟᱹᱢ ᱠᱤᱛᱮ᱾ ᱚᱱᱟᱛᱮ ᱟᱵᱚᱨᱮᱱ ᱵᱚᱸᱜᱟ ᱵᱩᱨᱩ ᱛᱚᱲᱮ ᱥᱩᱛᱟᱹᱢ ᱛᱮᱠᱚ ᱟᱬᱜᱚᱱᱟ ᱢᱤᱫ ᱠᱟᱛᱮᱫ, ᱦᱮᱸ, ᱩᱱᱠᱩ ᱫᱮᱵᱟ ᱥᱮᱵᱟ ᱦᱟᱛᱟᱣ ᱠᱟᱛᱮᱫ᱾ ᱚᱱᱠᱟᱜᱮ ᱟᱵᱚ ᱵᱚᱸᱜᱟ ᱵᱩᱨᱩ ᱨᱮ ᱡᱮᱢᱚᱱ ᱵᱚᱱ ᱥᱟᱱᱟᱢ ᱢᱟᱹᱱᱢᱤ ᱠᱚ ᱢᱤᱫ ᱠᱟᱛᱮᱫ ᱡᱟᱦᱮᱨ ᱛᱮᱵᱚᱱ ᱪᱟᱞᱟᱜ ᱠᱟᱱᱟ ᱵᱚᱱ, ᱵᱚᱸᱜᱟ ᱵᱩᱨᱩᱜ ᱠᱟᱱᱟ, ᱚᱱᱠᱟᱜᱮ ᱟᱵᱚᱣᱟᱜ ᱡᱩᱢᱤᱫ ᱦᱚᱸ ᱡᱮᱢᱚᱱ ᱮᱴᱟᱜ ᱠᱟᱹᱢᱤ ᱨᱮ ᱛᱟᱦᱮᱱ ᱢᱟ᱾ ᱟᱵᱚ ᱡᱩᱫᱤ ᱚᱱᱠᱟᱱᱟᱜ ᱫᱷᱚᱨᱚᱢ ᱵᱮᱫᱷᱚᱨᱚᱢ ᱠᱟᱹᱢᱤ ᱛᱮᱵᱚᱱ ᱠᱟᱹᱢᱤᱭᱟ, ᱮᱸᱰᱮᱠᱷᱟᱱ ᱫᱷᱚᱨᱚᱢ ᱛᱮᱵᱚᱱ ᱠᱷᱟᱴᱚᱭᱮᱱᱟ, ᱮᱸᱰᱮᱠᱷᱟᱱ ᱫᱷᱚᱨᱚᱢ ᱠᱟᱹᱢᱤ ᱠᱷᱚᱱ ᱵᱚᱱ ᱥᱟᱦᱟᱭᱮᱱᱟ ᱟᱨ ᱵᱟᱹᱲᱤᱡ ᱠᱟᱹᱢᱤ ᱵᱚᱱ ᱮᱛᱚᱦᱚᱵ ᱠᱮᱫᱟ᱾ ᱮᱸᱰᱮᱠᱷᱟᱱ ᱜᱮ ᱟᱵᱚ ᱠᱚ ᱵᱟ ᱟᱵᱚ ᱠᱚᱣᱟᱜ ᱛᱟᱲᱟᱢ ᱰᱟᱦᱟᱨ ᱨᱮ ᱥᱮ ᱡᱤᱭᱚᱱ ᱰᱟᱦᱟᱨ ᱨᱮ ᱫᱩᱠ ᱫᱚ ᱡᱟᱱᱟᱢᱚᱜᱼᱟ ᱥᱮ ᱡᱤᱣᱤ ᱨᱮ ᱵᱟᱹᱲᱛᱤ ᱤᱫᱤᱜᱼᱟ ᱫᱩᱠ᱾ ᱟᱨ ᱚᱱᱟ ᱧᱮᱞᱛᱮ ᱪᱟᱸᱫᱳ ᱦᱚᱸ ᱟᱵᱚ ᱫᱚ ᱨᱟᱹᱜᱤᱭᱟᱵᱚᱱᱟᱭ, ᱢᱮᱱᱫᱚ ᱟᱵᱚᱣᱟᱜ ᱫᱟᱭᱟ ᱢᱟᱭᱟ ᱠᱟᱛᱷᱟ ᱦᱚᱸ ᱠᱤᱱᱛᱩ ᱵᱟᱭ ᱩᱭᱦᱟᱹᱨᱟ᱾ ᱟᱨ ᱪᱮᱫ ᱠᱟᱱᱟ? ᱚᱲᱟᱜ ᱦᱟᱥᱟ ᱪᱟᱵᱟᱜᱼᱟ, ᱮᱴᱟᱜ ᱦᱚᱲ ᱠᱚ ᱦᱟᱛᱟᱣᱟ, ᱨᱮᱡ ᱪᱟᱵᱟ ᱠᱮᱫᱟ ᱠᱚ, ᱡᱮ ᱦᱟᱨᱠᱮᱛ ᱥᱟᱥᱮᱛ ᱨᱮᱱᱟᱜ ᱫᱤᱥ ᱦᱩᱫᱤᱥ ᱵᱟᱹᱱᱩᱜ ᱟᱠᱟᱫᱼᱟ᱾ ᱡᱮ ᱱᱚᱝᱠᱟᱱᱟᱜ ᱡᱩᱫᱤ ᱟᱵᱚ ᱵᱮᱵᱟᱹᱲᱤᱡ ᱥᱮ ᱵᱮᱫᱷᱚᱨᱚᱢ ᱠᱟᱹᱢᱤ ᱵᱚᱱ ᱠᱚᱨᱟᱣᱟ, ᱥᱮ ᱟᱵᱚᱣᱟᱜ ᱱᱚᱝᱠᱟᱱᱟᱜ ᱠᱟᱹᱢᱤ ᱨᱮᱵᱚᱱ ᱟᱬᱜᱚᱱᱟ, ᱡᱟᱦᱟᱸ ᱫᱚ ᱮᱴᱟᱜ ᱡᱟᱹᱛᱤ ᱦᱚᱲ ᱠᱚ ᱟᱵᱚ ᱪᱤᱠᱟᱹ ᱵᱚᱱᱟ ᱠᱚ, ᱟᱵᱚᱣᱟᱜ ᱚᱲᱟᱜ ᱨᱮᱱᱟᱜ ᱦᱟᱥᱟ ᱵᱟ ᱪᱟᱥ ᱦᱟᱥᱟ, ᱚᱱᱟ ᱠᱚ ᱨᱮᱡ ᱪᱟᱵᱟ ᱵᱚᱱᱟ᱾ ᱥᱟᱹᱨᱫᱤ ᱥᱤᱛᱩᱝ ᱵᱚᱱ ᱪᱤᱠᱟᱹᱭᱟ, ᱨᱮᱸᱜᱮᱡ ᱡᱟᱞᱟ ᱠᱟᱹᱢᱤ, ᱥᱮᱛᱟᱜ ᱠᱷᱚᱱ ᱟᱹᱭᱩᱵ ᱦᱟᱹᱵᱤᱡ ᱴᱷᱮᱠᱟ ᱨᱮ ᱦᱟᱥᱟ ᱯᱮᱨᱮᱡ ᱚᱠᱛᱚ ᱞᱟᱡ ᱜᱮ ᱵᱟᱹᱲᱛᱤ ᱛᱤᱭᱳᱜᱼᱟ ᱵᱟ ᱚᱨᱚᱜᱼᱟ᱾ ᱢᱤᱫ ᱪᱩᱯᱩᱫ ᱡᱚᱢᱟᱜ ᱞᱟᱹᱜᱤᱫ ᱫᱤᱱᱟᱹᱢ ᱜᱮ ᱠᱟᱹᱢᱤ ᱦᱩᱭᱩᱜᱼᱟ᱾ ᱫᱷᱟᱹᱨᱛᱤ ᱨᱮᱱ ᱯᱳᱭᱞᱳ ᱡᱟᱱᱟᱢ ᱦᱚᱲ ᱦᱩᱭ ᱠᱟᱛᱮ ᱨᱮᱦᱚᱸ ᱟᱵᱚᱣᱟᱜ ᱮᱠ ᱜᱩᱭᱟᱹᱛᱮ ᱦᱚᱛᱮᱡ ᱛᱮ ᱞᱟᱡ ᱡᱟᱞᱟᱛᱮ ᱫᱟᱬᱟᱱᱟᱵᱚᱱ ᱜᱚᱴᱟ ᱡᱟᱸᱫᱮ ᱛᱟᱸᱫᱮ, ᱜᱚᱴᱟ ᱵᱚᱱ ᱰᱤᱝ ᱰᱟᱵᱩᱨ ᱟᱠᱟᱱᱟ ᱵᱟ ᱰᱤᱝ ᱰᱟᱵᱩᱨ ᱵᱟᱲᱟᱭ ᱠᱟᱱᱟ ᱵᱚᱱ ᱱᱤᱛᱚᱜ ᱦᱚᱸ᱾ ᱫᱤᱥᱚᱢ ᱪᱮᱛᱟᱱ ᱨᱮ ᱜᱟᱛᱟᱠ ᱨᱮᱱ ᱢᱟᱹᱱᱢᱤ ᱫᱚ ᱞᱟᱛᱟᱨ ᱜᱟᱛᱟᱠ ᱨᱮᱱ ᱢᱟᱹᱱᱢᱤ ᱪᱮᱛᱟᱱ ᱱᱟᱦᱟᱪᱟᱨ, ᱨᱚᱰᱚᱡ ᱠᱚᱪᱞᱚᱱ, ᱥᱟᱹᱨᱫᱤ ᱥᱮᱸᱜᱮᱞ ᱞᱮᱠᱟ ᱫᱟᱹᱣ ᱫᱟᱹᱣ ᱡᱩᱞᱩᱜ ᱠᱟᱱᱟ᱾ ᱚᱱᱟ ᱥᱮᱸᱜᱮᱞ ᱪᱤᱠᱟᱹᱛᱮ ᱟᱹᱲᱤᱡ ᱦᱩᱭᱩᱜᱼᱟ, ᱚᱱᱟ ᱞᱟᱹᱜᱤᱫ ᱫᱤᱥᱚᱢ ᱵᱚᱭᱦᱟ ᱠᱚ ᱡᱟᱹᱯᱤᱫ ᱠᱷᱚᱱ ᱮᱵᱷᱮᱱᱚᱜ ᱵᱟ ᱪᱮᱸᱜᱷᱟ ᱞᱟᱹᱜᱤᱫ ᱮ ᱫᱩᱜ ᱫᱮᱞᱟ ᱟᱠᱟᱫ ᱠᱟᱱᱟ᱾ ᱡᱤᱣᱤ ᱡᱟᱹᱛᱤ ᱵᱟᱧᱪᱟᱣ ᱥᱮ ᱡᱤᱭᱟᱹᱲ ᱫᱚᱦᱚᱭ ᱞᱟᱹᱜᱤᱫ ᱫᱤᱥᱚᱢ ᱨᱮᱱ ᱥᱟᱱᱟᱢ ᱯᱮᱲᱟ ᱵᱚᱭᱦᱟ ᱢᱤᱫ ᱦᱚᱲ ᱛᱮ ᱥᱟᱱᱟᱢ ᱠᱚ ᱟᱹᱭᱩᱨ ᱥᱩᱛᱩᱜ ᱠᱟᱛᱮᱫ, ᱫᱩᱠ ᱫᱚ ᱦᱤᱲᱤᱧ ᱠᱟᱛᱮᱫ, ᱫᱤᱥᱚᱢ ᱨᱮᱱᱟᱜ ᱦᱤᱥᱟᱹ ᱥᱩᱣᱟᱹ ᱠᱩᱪᱤᱛ ᱢᱚᱱᱮ ᱵᱟᱹᱜᱤ ᱠᱟᱛᱮᱫ, ᱵᱚᱭᱦᱟ ᱥᱟᱹᱜᱟᱹᱭ ᱥᱩᱞᱩᱠ ᱫᱚᱦᱚ ᱠᱟᱛᱮᱫ, ᱡᱟᱸᱜᱟ ᱡᱟᱸᱜᱟ ᱢᱤᱞᱟᱹᱣ ᱠᱟᱛᱮᱫ ᱢᱤᱫ ᱦᱚᱨ ᱛᱮ ᱛᱟᱲᱟᱢ ᱢᱟᱵᱚᱱ᱾ ᱦᱮᱸ, ᱮᱴᱟᱜ ᱡᱟᱹᱛᱤ ᱨᱮᱱ ᱦᱚᱲ ᱠᱚᱣᱟᱜ ᱠᱟᱛᱷᱟ ᱛᱮ ᱟᱵᱚᱨᱮᱱ ᱡᱟᱹᱛ ᱵᱚᱭᱦᱟ ᱵᱟᱵᱚᱱ ᱵᱷᱮᱜᱟᱨ ᱠᱚᱣᱟ, ᱵᱟᱵᱚᱱ ᱮᱴᱟᱜ ᱠᱚᱣᱟ, ᱟᱨ ᱱᱟᱯᱟᱭ ᱠᱟᱹᱢᱤ ᱥᱮᱫ ᱵᱚᱱ ᱞᱟᱦᱟ ᱪᱟᱞᱟᱜᱼᱟ᱾ ᱱᱚᱣᱟ ᱠᱟᱛᱷᱟ ᱠᱚᱜᱮ ᱚᱱᱚᱬᱦᱤᱭᱟᱹ ᱡᱟᱹᱛᱤ ᱢᱮᱞᱟ ᱚᱱᱚᱬᱦᱮ ᱛᱟᱞᱟᱛᱮ ᱞᱟᱹᱭ ᱥᱚᱫᱚᱨ ᱟᱠᱟᱫᱟᱭ᱾ ᱚᱱᱚᱬᱦᱤᱭᱟᱹᱣᱟᱜ ᱜᱟᱹᱦᱤᱨ ᱯᱟᱹᱛᱭᱟᱹᱣ ᱢᱮᱱᱟᱜᱼᱟ, ᱫᱤᱥᱚᱢ ᱪᱮᱛᱟᱱ ᱨᱮ ᱟᱵᱚ ᱟᱹᱫᱤᱵᱟᱹᱥᱤ ᱥᱮ ᱥᱟᱱᱛᱟᱲ ᱠᱚᱣᱟᱜ ᱡᱟᱦᱟᱸ ᱟᱹᱭᱫᱟᱹᱨ, ᱚᱱᱟ ᱠᱚᱵᱚᱱ ᱦᱟᱢᱮᱴᱟ᱾ ᱪᱮᱛᱟᱱ ᱨᱮ ᱚᱞᱮᱱ ᱫᱟᱢᱟᱱ ᱫᱟᱢᱟᱱ ᱫᱤᱥ ᱦᱩᱫᱤᱥ ᱠᱟᱛᱷᱟ ᱠᱚ ᱚᱱᱚᱬᱦᱤᱭᱟᱹᱣᱟᱜ ᱫᱤᱥᱟᱹ ᱫᱤᱥᱚᱢ ᱡᱟᱠᱟᱛ ᱨᱮᱱ ᱟᱹᱫᱤᱵᱟᱹᱥᱤ ᱵᱚᱭᱦᱟ ᱠᱚ ᱟᱭᱟᱜ ᱯᱚᱨᱟᱢᱮᱥ ᱥᱮ ᱥᱟᱸᱫᱮᱥ ᱮ ᱮᱢ ᱟᱠᱟᱫ ᱠᱚᱣᱟ ᱱᱚᱣᱟ ᱚᱱᱚᱬᱦᱮ ᱛᱟᱞᱟᱛᱮ᱾ ᱛᱚ ᱱᱚᱣᱟ ᱚᱱᱚᱬᱦᱮ ᱨᱮᱱᱟᱜ ᱡᱟᱦᱟᱸ ᱥᱟᱨ ᱠᱟᱛᱷᱟ ᱵᱚᱱ ᱠᱷᱟᱴᱚ ᱢᱟᱪᱷᱟ ᱛᱮᱵᱚᱱ ᱜᱟᱞᱢᱟᱨᱟᱣ ᱠᱮᱫᱟ᱾ ᱢᱟ ᱮᱱᱠᱷᱟᱱ ᱱᱤᱛᱚᱜ ᱞᱮᱠᱟ ᱫᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨᱚ ᱛᱟᱭᱚᱢ ᱫᱟᱨᱟᱢ ᱮᱴᱟᱜ ᱵᱷᱤᱰᱤᱭᱳ ᱨᱮᱵᱚᱱ ᱜᱟᱞᱢᱟᱨᱟᱣᱟ᱾